ᱥᱟᱱᱟᱢ ᱠᱚᱜᱮ ᱥᱟᱹᱜᱩᱱ ᱡᱚᱦᱟᱨ, ᱤᱧ ᱜᱮ ᱢᱚᱱᱳ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱱᱚᱛᱮ ᱨᱮ ᱪᱟᱹᱞᱩ ᱟᱠᱟᱱᱟ ᱢᱚᱱ ᱵᱟᱜᱟᱱ ᱢᱟᱹᱞᱤ᱾ ᱯᱩᱨᱟᱹ JBL ᱨᱮᱠᱚ ᱟᱸᱡᱚᱢᱮᱫᱼᱟ᱾ ᱪᱮᱫ ᱞᱮᱠᱟ, ᱴᱷᱤᱠ ᱜᱮ ᱟᱸᱡᱚᱢᱚᱜ ᱠᱟᱱᱟ ᱛᱚ? ᱯᱩᱨᱟᱹ ᱡᱷᱟᱠᱟᱥ᱾ ᱦᱮᱸ, ᱨᱟᱹᱥᱠᱟᱹ ᱜᱮ ᱵᱩᱡᱷᱟᱹᱣᱮᱫᱼᱟ ᱥᱮᱨᱮᱧ ᱟᱸᱡᱚᱢ ᱛᱮ᱾ ᱟᱨ ᱱᱚᱛᱮ ᱨᱮ ᱢᱮᱱᱟᱜᱼᱟ ᱥᱮᱴ ᱡᱮ ᱰᱤᱡᱮ ᱥᱟᱣᱩᱱᱰ ᱨᱤᱱᱤᱡ ᱰᱤᱡᱮ ᱥᱟᱨᱡᱟᱱ ᱚᱯᱟᱨᱮᱴᱟᱨ ᱦᱮᱸ ᱪᱮ? ᱪᱮᱫ ᱞᱮᱠᱟ, ᱞᱟᱹᱭ ᱢᱮ ᱛᱟᱞᱟᱝ ᱠᱷᱚᱵᱚᱨ ᱠᱚ? ᱱᱩᱭ ᱫᱚ ᱵᱟᱹᱵᱩ ᱠᱚᱲᱟ ᱠᱟᱱᱟᱭ ᱛᱟᱵᱚ᱾ ᱟᱨ ᱱᱚᱣᱟ ᱴᱟᱭᱟᱨ ᱜᱩᱰᱨᱟᱹᱣ ᱜᱩᱰᱨᱟᱹᱣ ᱛᱮᱫᱚ ᱵᱟᱵᱚᱱ ᱨᱚᱦᱚᱲ ᱩᱛᱟᱹᱨᱚᱜᱼᱟ᱾ ᱴᱟᱭᱟᱨ ᱫᱚ ᱟᱨᱚᱢ ᱜᱩᱰᱨᱟᱹᱣᱟ᱾ ᱥᱟᱭᱠᱮᱞ ᱞᱟᱜᱟ ᱪᱮᱫᱚᱜ ᱢᱮ ᱦᱳᱭ᱾ ᱡᱟᱹᱥᱛᱤ ᱜᱷᱟᱹᱲᱤᱡ ᱫᱚ ᱱᱟᱜ ᱵᱟᱵᱚᱱ ᱟᱸᱡᱚᱢᱟ, ᱱᱚᱰᱮ ᱠᱚᱯᱤᱨᱟᱭᱤᱴᱚᱜᱼᱟ, ᱚᱱᱟ ᱠᱷᱟᱹᱛᱤᱨ ᱠᱚᱢ ᱠᱚᱢ ᱫᱷᱟᱨᱟ ᱜᱤᱧ ᱟᱸᱡᱚᱢ ᱦᱚᱪᱚᱭᱮᱫ ᱵᱚᱱᱟ᱾ ᱥᱮᱫᱟᱭ ᱫᱚ ᱢᱳᱵᱟᱭᱤᱞ ᱠᱚ ᱵᱟᱭ ᱛᱟᱦᱮᱸ ᱞᱮᱱ ᱡᱚᱦᱚᱜ ᱫᱚ ᱱᱚᱜᱼᱚ ᱱᱚᱝᱠᱟ ᱜᱮ ᱫᱩᱲᱩᱵ ᱴᱷᱤᱠ ᱠᱟᱛᱮ, ᱜᱨᱩᱯ ᱠᱟᱛᱮ ᱧᱮᱞ ᱦᱩᱭᱩᱜ ᱠᱟᱱᱟ ᱛᱟᱦᱮᱸᱫ᱾ ᱟᱨ ᱱᱤᱛᱚᱜ ᱫᱚ ᱡᱚᱛᱚ ᱦᱚᱲ ᱴᱷᱮᱱ ᱢᱳᱵᱟᱭᱤᱞ ᱠᱚ ᱢᱮᱱᱟᱜ ᱠᱟᱫᱟ, ᱮᱱᱠᱷᱟᱱ ᱥᱮᱨᱮᱧ ᱡᱩᱫᱤᱢ ᱠᱩᱥᱤᱭᱟᱫᱟ, ᱱᱚᱣᱟ ᱥᱮᱨᱮᱧ ᱦᱩᱱᱟᱹᱝ ᱢᱚᱱ ᱵᱟᱜᱟᱱ ᱢᱟᱹᱞᱤ, ᱮᱱᱠᱷᱟᱱ ᱟᱢ ᱱᱤᱡᱮ ᱛᱮᱜᱮ ᱥᱟᱨᱪ ᱠᱟᱛᱮ ᱮᱠᱞᱟ ᱨᱮᱦᱚᱸᱢ ᱧᱮᱞ ᱫᱟᱲᱮᱭᱟᱜᱼᱟ᱾ ᱩᱱᱫᱤᱱ ᱫᱚ ᱯᱩᱨᱟᱹ ᱜᱨᱩᱯ ᱠᱟᱛᱮ ᱴᱤᱵᱷᱤ ᱨᱮ ᱪᱟᱹᱞᱩ ᱠᱚᱜᱼᱟ, ᱟᱨ ᱵᱟᱠᱷᱟᱱ ᱢᱳᱵᱟᱭᱤᱞ ᱨᱮᱦᱚᱸ, ᱦᱩᱰᱤᱧ ᱦᱩᱰᱤᱧ ᱢᱳᱵᱟᱭᱤᱞ ᱨᱮ ᱯᱩᱨᱟᱹ ᱡᱚᱛᱚ ᱦᱚᱲᱮᱢ ᱡᱟᱣᱨᱟ ᱟᱠᱟᱱ ᱜᱮ ᱟᱨᱮᱢ ᱧᱮᱞᱮᱫ ᱜᱮ᱾ ᱟᱨ ᱱᱮᱛᱟᱨᱟᱜ ᱡᱩᱜᱽ ᱫᱚ ᱵᱚᱫᱚᱞ ᱮᱱᱟ, ᱟᱹᱰᱤ ᱛᱮᱫ ᱜᱮ ᱵᱚᱫᱚᱞ ᱟᱠᱟᱱᱟ ᱩᱱᱫᱤᱱ ᱠᱷᱚᱱ ᱫᱚ᱾ ᱛᱚᱵᱮ ᱚᱱᱮ ᱚᱱᱠᱟ ᱚᱱᱛᱮ ᱨᱮᱢᱟ ᱠᱚ ᱧᱮᱧᱮᱞ ᱠᱟᱱᱟ᱾ ᱵᱤᱴᱤ ᱦᱚᱸ ᱱᱟᱦᱟᱜ ᱴᱤᱭᱩᱥᱚᱱ ᱥᱮᱱᱮ ᱪᱟᱞᱟᱣ ᱠᱟᱱᱟ ᱟᱨ ᱟᱭᱳ ᱫᱚ ᱱᱟᱦᱟᱜ ᱯᱟᱞᱮ ᱦᱟᱴ ᱥᱮᱱᱮ ᱪᱟᱞᱟᱣ ᱠᱟᱱᱟ᱾ ᱟᱵᱚᱣᱟᱜ ᱴᱤᱵᱷᱤ ᱦᱚᱸ ᱢᱮᱱᱟᱜᱼᱟ, ᱴᱤᱵᱷᱤᱧ ᱫᱮᱠᱷᱟᱣ ᱧᱚᱜ ᱟᱵᱚᱱ ᱠᱟᱱᱟ᱾ ᱚᱲᱟᱜ ᱵᱷᱤᱛᱤᱨ ᱨᱮ ᱢᱮᱱᱟᱜᱼᱟ ᱴᱤᱵᱷᱤ, ᱱᱚᱰᱮ ᱵᱚᱱ ᱫᱚᱦᱚ ᱟᱠᱟᱫᱼᱟ᱾ ᱚᱱᱟ ᱢᱟᱲᱟᱝ ᱛᱮ ᱱᱚᱰᱮ ᱛᱟᱦᱮᱸ ᱞᱮᱱᱟ, ᱟᱫᱚ ᱱᱚᱰᱮ ᱠᱷᱚᱱ ᱚᱪᱚᱜ ᱠᱟᱛᱮ ᱪᱮᱛᱟᱱ ᱥᱮᱫ ᱨᱮᱵᱚᱱ ᱫᱚᱦᱚ ᱟᱠᱟᱫᱼᱟ᱾ ᱥᱟᱱᱥᱩᱭ ᱨᱮᱱᱟᱝ ᱠᱳᱢᱯᱟᱱᱤ ᱠᱚ ᱫᱮᱠᱷᱟᱣ ᱧᱚᱜ ᱟᱵᱚᱱ ᱠᱟᱱᱟ᱾ ᱱᱚᱜᱼᱚᱭ ᱴᱤᱵᱷᱤ, ᱛᱟᱨᱯᱚᱨᱮ ᱱᱚᱜᱼᱚᱭ ᱛᱟᱵᱚᱱ ᱥᱤᱰᱤ ᱯᱞᱮᱭᱟᱨ ᱛᱟᱦᱮᱸ ᱞᱮᱱᱟ, ᱵᱷᱤᱥᱤᱰᱤ ᱵᱷᱤᱰᱤᱭᱳ, ᱛᱟᱨᱯᱚᱨᱮ ᱯᱷᱤᱞᱤᱯ ᱨᱮᱱᱟᱜ ᱛᱟᱦᱮᱸ ᱞᱮᱱᱟ, ᱟᱨ ᱦᱟᱱᱛᱮ ᱫᱚ ᱰᱤᱥ ᱴᱤᱵᱷᱤ ᱠᱟᱱᱟ ᱛᱟᱦᱮᱸᱫ ᱪᱮᱛᱟᱱ ᱨᱮᱱᱟᱜ ᱫᱚ, ᱟᱨ ᱞᱟᱛᱟᱨ ᱨᱤᱱᱤᱡ ᱯᱷᱤᱞᱤᱯ ᱨᱤᱱᱤᱡ, ᱚᱱᱟ ᱦᱚᱸ ᱠᱷᱟᱨᱟᱯ ᱠᱚᱫᱚ ᱵᱟᱭ ᱠᱷᱟᱨᱟᱯ ᱠᱟᱱᱟ, ᱱᱩᱭ ᱦᱚᱸ ᱪᱟᱹᱞᱩ ᱜᱮᱭᱟ, ᱡᱚᱛᱚ ᱜᱮ ᱪᱟᱹᱞᱩ ᱜᱮᱭᱟ ᱠᱚ᱾ ᱟᱫᱚ ᱧᱮᱧᱮᱞ ᱦᱚᱲ ᱵᱟᱹᱱᱩᱜ ᱵᱚᱱᱟ ᱥᱮ, ᱮᱱᱠᱷᱟᱱ ᱫᱚ ᱱᱚᱜᱼᱚ ᱱᱚᱝᱠᱟ ᱵᱚᱱ ᱫᱚᱦᱚ ᱠᱟᱜᱼᱟ᱾ ᱟᱨ ᱡᱚᱛᱚ ᱦᱚᱲ ᱴᱷᱮᱱ ᱢᱳᱵᱟᱭᱤᱞ ᱢᱮᱱᱟᱜᱼᱟ ᱱᱤᱛᱚᱜ ᱢᱟ, ᱚᱱᱟ ᱠᱚ ᱵᱟᱭ ᱪᱟᱹᱞᱩᱜ ᱠᱟᱱᱟ, ᱡᱟᱭᱜᱟ ᱮᱥᱮᱫ ᱠᱚᱜ ᱠᱟᱱᱟ ᱱᱚᱰᱮ ᱛᱟᱦᱮᱸ ᱫᱚ᱾ ᱟᱫᱚ ᱱᱤᱛᱚᱜ ᱫᱚ ᱦᱟᱸᱜ ᱵᱚᱱ ᱵᱟᱭ ᱠᱟᱫᱟ᱾ ᱛᱚᱵᱮ ᱵᱚᱱ ᱧᱮᱞ ᱠᱮᱜᱼᱟ ᱪᱮ ᱴᱤᱵᱷᱤ, ᱟᱵᱚᱣᱟᱜ ᱦᱚᱸ ᱢᱮᱱᱟᱜ ᱜᱮᱭᱟ ᱴᱤᱵᱷᱤ ᱫᱚ᱾ ᱟᱨ ᱱᱤᱛᱚᱜ ᱢᱟ ᱡᱚᱛᱚ ᱦᱚᱲ ᱴᱷᱮᱱ ᱜᱮ ᱢᱳᱵᱟᱭᱤᱞ ᱛᱟᱦᱮᱱ ᱠᱟᱱᱟ, ᱚᱱᱟ ᱤᱫᱤ ᱛᱮ ᱴᱤᱵᱷᱤ ᱠᱚ ᱵᱟᱭ ᱪᱟᱹᱞᱩᱜ ᱠᱟᱱᱟ, ᱚᱱᱟ ᱫᱚᱦᱚ ᱟᱠᱟᱫ ᱵᱚᱱ ᱟᱹᱰᱤ ᱵᱟᱧᱪᱟᱣ ᱛᱮᱫ᱾ ᱟᱨ ᱵᱤᱴᱤ ᱛᱟᱠᱚ ᱠᱚ, ᱵᱟᱹᱵᱩ ᱛᱟᱠᱚ ᱠᱚ ᱥᱮᱬᱟ ᱞᱮᱱᱠᱷᱟᱱ ᱚᱱᱟ ᱱᱟᱦᱟᱜ ᱵᱚᱱ ᱫᱮᱠᱷᱟᱣ ᱠᱚᱣᱟ᱾ ᱛᱚᱵᱮ ᱴᱷᱤᱠ ᱜᱮᱭᱟ, ᱟᱨᱦᱚᱸ ᱠᱤᱪᱷᱩ ᱜᱟᱱ ᱠᱟᱹᱢᱤ ᱨᱮ ᱢᱮᱱᱟᱜ ᱧᱚᱜ ᱵᱚᱱᱟ, ᱟᱨ ᱟᱫᱚ ᱱᱟᱦᱟᱜ ᱵᱚᱱ ᱧᱟᱯᱟᱢ ᱠᱟᱱᱟ᱾ A few moments later. ᱥᱟᱱᱟᱢ ᱠᱚᱜᱮ ᱥᱟᱹᱜᱩᱱ ᱥᱮᱛᱟᱜ, ᱡᱚᱛᱚ ᱠᱚᱜᱮ ᱥᱟᱹᱜᱩᱱ ᱡᱚᱦᱟᱨ᱾ ᱦᱚᱞᱟ ᱢᱟ ᱚᱱᱮ ᱚᱱᱠᱟ ᱴᱤᱵᱷᱤ ᱧᱮᱞ ᱨᱮᱜᱮ ᱵᱚᱱ ᱛᱟᱦᱮᱸᱭᱮᱱᱟ, ᱢᱟᱨᱮ ᱢᱟᱨᱮ ᱥᱟᱢᱟᱱ ᱠᱚ ᱧᱮᱞ ᱵᱟᱲᱟ ᱧᱚᱜ ᱠᱮᱜᱼᱟ, ᱟᱨ ᱤᱱᱟᱹ ᱜᱮ ᱛᱟᱵᱚᱱ ᱥᱟᱨᱮᱡ ᱧᱚᱜ ᱠᱟᱱᱟ ᱤᱱᱠᱟᱹᱱ ᱢᱟᱨᱮ ᱫᱷᱟᱨᱟ ᱡᱤᱱᱤᱥ ᱫᱚ ᱱᱟᱦᱟᱜ᱾ ᱟᱨ ᱱᱤᱛᱚᱜ ᱢᱟ ᱱᱚᱜᱼᱚ ᱱᱚᱝᱠᱟ ᱱᱤᱛᱚᱜ ᱫᱚ ᱵᱟᱨᱦᱮ ᱥᱮᱫ ᱨᱮ ᱢᱮᱱᱟᱜ ᱵᱚᱱᱟ, ᱱᱟᱞᱦᱟ ᱵᱚᱱ ᱪᱟᱞᱟᱜ ᱞᱟᱹᱜᱤᱫ᱾ ᱟᱫᱚ ᱱᱩᱭ ᱛᱟᱵᱚᱱ ᱵᱟᱭ ᱴᱟᱨᱦᱟᱜ ᱠᱟᱱᱟ, ᱴᱟᱨᱦᱟᱣ ᱜᱮ ᱚᱱᱮ ᱴᱟᱰᱮᱜ ᱠᱟᱱᱟᱭ, ᱛᱤᱸᱜᱩ ᱥᱟᱱᱟᱭᱮ ᱠᱟᱱᱟ ᱩᱱᱤ ᱫᱚ᱾ ᱟᱵᱟ, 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 ᱟᱵᱟ᱾ ᱟᱨ ᱫᱟᱠᱟ ᱠᱚᱵᱚ ᱡᱚᱢ ᱞᱮᱜᱮ ᱫᱚ, ᱡᱚᱢ ᱵᱟᱲᱟ ᱠᱟᱛᱮ ᱟᱫᱚ ᱱᱟᱞᱦᱟ ᱥᱮᱫ ᱵᱚᱱ ᱪᱟᱞᱟᱜ ᱟᱨᱦᱚᱸ᱾ ᱟᱢ ᱪᱟᱞᱟᱜ ᱱᱟᱞᱦᱟ? ᱦᱮᱸ? ᱫᱷᱚᱨᱟᱣ ᱠᱟᱜ ᱟᱢ? ᱢᱟ, ᱧᱮᱞ ᱧᱚᱜᱚᱜ ᱢᱮ᱾ ᱪᱮᱞᱮ? ᱫᱟᱠᱟᱢ ᱡᱚᱢ ᱠᱮᱫᱼᱟ ᱪᱮ ᱵᱟᱝ ᱫᱟᱠᱟ? ᱫᱟᱠᱟᱭ ᱡᱚᱢᱮᱫᱼᱟ ᱛᱟᱵᱚᱱ ᱱᱩᱭ ᱦᱚᱸ᱾ ᱱᱤᱛᱚᱜ ᱱᱟᱦᱟᱜ ᱵᱚᱱ ᱮᱢ ᱧᱚᱜ ᱟᱭᱟ, ᱟᱵᱚ ᱡᱚᱢ ᱡᱚᱦᱚᱜ ᱜᱮ ᱟᱡ ᱦᱚᱸ ᱠᱚᱢ ᱫᱷᱟᱨᱟ ᱵᱚᱱ ᱮᱢ ᱧᱚᱜ ᱟᱭᱟ᱾ ᱦᱮᱸ, ᱟᱹᱜᱩᱭ ᱢᱮ, ᱱᱚᱛᱮ ᱨᱮ ᱫᱚᱦᱚᱭ ᱢᱮ᱾ ᱡᱚᱢ ᱩᱛᱟᱹᱨ ᱞᱮᱜᱮ ᱞᱤᱧ᱾ ᱚᱱᱮ ᱚᱱᱠᱟᱭ ᱛᱤᱸᱜᱩᱱ ᱠᱟᱱᱟ ᱱᱩᱭ ᱫᱚ᱾ ᱢᱟᱹᱨ, ᱥᱟᱵᱮ ᱢᱮ ᱛᱚ᱾ ᱢᱟ, ᱢᱟ, ᱢᱟ᱾ ᱦᱮᱣ᱾ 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 ᱪᱮᱫ ᱞᱮᱠᱟᱭ ᱫᱩᱲᱩᱵ ᱠᱟᱱᱟ? ᱦᱮᱣ᱾ ᱦᱮᱣ᱾ ᱡᱟ ᱡᱚᱢ ᱞᱟᱹᱜᱤᱫ ᱵᱚᱱ, ᱱᱩᱭ ᱦᱚᱸᱵᱚᱱ ᱠᱷᱟᱣᱟ ᱧᱚᱜᱮᱭᱟ ᱫᱟᱠᱟ ᱠᱟᱹᱡ᱾ ᱱᱚᱛᱮ ᱨᱮ ᱟᱹᱜᱩ ᱞᱤᱧ ᱢᱮ᱾ ᱚᱸᱰᱮ ᱫᱚ ᱯᱩᱴᱩᱨᱚᱜᱼᱟ᱾ ᱵᱟᱝ, ᱵᱟᱭ ᱯᱩᱴᱩᱨᱚᱜᱼᱟ᱾ ᱟᱨ ᱩᱛᱩ ᱫᱚ ᱛᱟᱵᱚᱱ ᱛᱮᱦᱮᱧᱟᱜ ᱫᱚ ᱠᱚᱵᱤ, ᱥᱩᱴᱤ, ᱟᱹᱞᱩ, ᱵᱤᱞᱟᱹᱛᱤ᱾ ᱟᱨ ᱫᱩᱲᱩᱵ ᱩᱛᱟᱹᱨ ᱟᱠᱟᱱᱟ ᱵᱚᱱ, ᱡᱚᱢ ᱩᱛᱟᱹᱨ ᱞᱮᱜᱮ ᱵᱚᱱ ᱡᱚᱢ ᱠᱚ᱾ ᱥᱤᱵᱤᱞ ᱠᱟᱱᱟ? ᱫᱟᱜ ᱧᱩ ᱧᱩ᱾ ᱟᱨᱮ, ᱥᱤᱵᱤᱞ, ᱥᱤᱵᱤᱞ᱾ ᱞᱟᱸᱫᱟᱭᱮᱜᱼᱟᱭ᱾ ᱟᱨ ᱠᱟᱹᱡ᱾ ᱟᱨ ᱠᱟᱹᱡ᱾ ᱱᱩᱭ ᱫᱚ ᱟᱲᱟᱜ ᱠᱟᱭᱟᱢ᱾ ᱱᱚᱛᱮ ᱠᱚᱭᱚᱜᱮᱜᱼᱟ᱾ ᱱᱟ, ᱟᱨ ᱫᱷᱟᱣ ᱫᱟᱠᱟᱧ ᱮᱢ ᱧᱚᱜ ᱟᱭᱟ᱾ ᱚ, ᱡᱩᱢᱲᱤ᱾ ᱱᱮ, ᱱᱮ᱾ ᱩᱛᱩ ᱫᱚ ᱵᱟᱝ, ᱠᱷᱟᱹᱞᱤ ᱫᱟᱠᱟ ᱜᱮ᱾ ᱱᱚᱰᱮ ᱨᱮ ᱡᱚᱢ ᱟᱠᱟᱫ ᱟᱭ᱾ ᱥᱩᱡᱤ ᱡᱚᱢ ᱟᱠᱟᱫ ᱟᱭ᱾ ᱫᱟᱜ ᱧᱩᱭᱟ? ᱛᱤᱨᱩᱵ ᱠᱚᱣᱟᱭ᱾ ᱵᱟᱭ ᱵᱟᱭ᱾ ᱴᱟᱴᱟ᱾ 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 ᱩᱱᱤ ᱵᱟᱢᱤ ᱠᱚ ᱴᱟᱰᱮ ᱟᱢ ᱜᱚᱫ ᱠᱟᱱᱟᱭ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ, ᱟᱨ ᱱᱟᱦᱟᱜ ᱱᱚᱣᱟ ᱵᱞᱚᱜ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱡᱚᱦᱟᱨ᱾